ᱳᱰᱤᱥᱟ ᱨᱮᱱ ᱟᱹᱫᱤᱵᱟᱹᱥᱤ ᱠᱚᱣᱟᱜ ᱢᱟᱨᱟᱝ ᱡᱤᱛᱠᱟᱹᱨ᱾ ᱟᱸᱡᱚᱢ ᱠᱮᱫᱟ ᱯᱮ, ᱡᱤᱛᱠᱟᱹᱨ, ᱡᱤᱛᱠᱟᱹᱨ, ᱟᱹᱫᱤᱵᱟᱹᱥᱤ ᱡᱤᱛᱠᱟᱹᱨ᱾ ᱱᱚᱣᱟ ᱟᱲᱟᱝ ᱱᱤᱛ ᱜᱚᱴᱟ ᱳᱰᱤᱥᱟ ᱯᱚᱱᱚᱛ ᱨᱮ ᱱᱤᱛ ᱯᱟᱥᱱᱟᱜ ᱠᱟᱱᱟ, ᱡᱤᱛᱠᱟᱹᱨ, ᱡᱤᱛᱠᱟᱹᱨ, ᱟᱹᱫᱤᱵᱟᱹᱥᱤ ᱡᱤᱛᱠᱟᱹᱨ᱾ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱞᱮ ᱮᱛᱚᱦᱚᱵ ᱠᱷᱚᱱ ᱢᱩᱪᱟᱹᱫ ᱦᱟᱹᱵᱤᱡ ᱱᱚᱣᱟ ᱠᱷᱚᱵᱚᱨ ᱞᱮ ᱩᱫᱩᱜᱮᱫ ᱠᱟᱱᱟ ᱡᱮ ᱪᱮᱫ ᱞᱮᱠᱟ ᱢᱤᱫᱴᱟᱝ ᱥᱟᱱᱛᱟᱲ ᱠᱩᱲᱤ ᱜᱤᱫᱽᱨᱟᱹ ᱥᱟᱶ ᱱᱟᱦᱟᱪᱟᱨ ᱦᱩᱭᱱᱟ, ᱱᱟᱦᱟᱪᱟᱨ ᱛᱟᱭᱚᱢ ᱯᱩᱞᱤᱥᱟᱜ ᱞᱟᱴᱷᱤ ᱪᱟᱨᱡᱽ ᱦᱩᱭᱱᱟ ᱟᱹᱫᱤᱵᱟᱹᱥᱤ ᱛᱟᱭᱚᱢ, ᱤᱱᱟᱹ ᱛᱟᱭᱚᱢ ᱞᱟᱴᱷᱤ ᱪᱟᱨᱡᱽ ᱛᱟᱭᱚᱢ ᱵᱟᱝ ᱟᱹᱫᱤᱵᱟᱹᱥᱤ ᱡᱮᱞ ᱨᱮᱠᱚ ᱟᱫᱮᱨ ᱠᱮᱫ ᱠᱚᱣᱟ ᱠᱚ᱾ ᱦᱚᱲ ᱡᱮᱞ ᱨᱮᱠᱚ ᱛᱟᱦᱮᱸ ᱠᱟᱱᱟ, ᱥᱟᱱᱟᱢ ᱠᱚ ᱩᱰᱩᱠ ᱪᱟᱵᱟᱭᱮᱱᱟ᱾ ᱟᱨ ᱩᱰᱩᱠ ᱠᱟᱛᱮ ᱟᱯᱮ ᱯᱮ ᱧᱮᱞᱮᱫ ᱠᱚᱣᱟ ᱡᱮ ᱩᱱᱠᱩ ᱥᱟᱹᱜᱩᱱ ᱫᱟᱨᱟᱢᱮᱫ ᱠᱚᱣᱟ ᱠᱚ, ᱩᱱᱠᱩ ᱰᱚᱵᱚᱜ ᱡᱚᱦᱟᱨ ᱠᱟᱛᱮ ᱠᱚ ᱟᱛᱟᱝ ᱮᱫ ᱠᱚᱣᱟ ᱠᱚ ᱡᱮ ᱱᱚᱣᱟ ᱴᱨᱟᱭᱤᱵᱽ ᱴᱤᱵᱷᱤ ᱯᱟᱦᱴᱟ ᱠᱷᱚᱱᱟᱜ ᱢᱤᱫᱴᱟᱝ ᱜᱮ ᱟᱞᱮᱭᱟᱜ ᱠᱩᱨᱩᱢᱩᱴᱩ ᱛᱟᱦᱮᱱᱟ ᱡᱮ ᱡᱟᱦᱟᱸ ᱛᱤᱱᱟᱹᱜ ᱜᱮ ᱱᱚᱣᱟ ᱫᱤᱥᱚᱢ ᱨᱮ ᱟᱹᱫᱤᱢ ᱠᱚ ᱥᱟᱞᱟᱜ ᱱᱟᱦᱟᱪᱟᱨ ᱦᱩᱭᱩᱜ ᱠᱟᱱᱟ, ᱚᱱᱟ ᱠᱚ ᱥᱟᱱᱟᱢ ᱠᱷᱚᱵᱚᱨ ᱟᱯᱮ ᱴᱷᱮᱱ ᱥᱮᱴᱮᱨ ᱞᱟᱹᱜᱤᱫ ᱛᱮ᱾ ᱪᱮᱫ ᱦᱩᱭ ᱟᱠᱟᱱᱟ ᱱᱚᱣᱟ ᱳᱰᱤᱥᱟ ᱵᱟᱵᱚᱛ ᱨᱮᱭᱟᱜ ᱜᱷᱚᱴᱚᱱ, ᱧᱮᱞ ᱟᱵᱚᱱ ᱥᱟᱢᱤᱞᱟ ᱥᱟᱭᱮᱫ ᱢᱤᱫᱴᱟᱝ ᱨᱤᱯᱳᱨᱴ᱾ ᱳᱰᱤᱥᱟ ᱨᱮᱱ ᱟᱹᱫᱤᱵᱟᱹᱥᱤ ᱠᱚᱣᱟᱜ ᱢᱟᱨᱟᱝ ᱡᱤᱛᱠᱟᱹᱨ᱾ 34 ᱜᱚᱴᱟᱝ ᱡᱟᱦᱟᱸᱭ ᱡᱮᱞ ᱨᱮᱠᱚ ᱛᱟᱦᱮᱸ ᱠᱟᱱᱟ, ᱩᱱᱠᱩ ᱠᱚ ᱩᱰᱩᱠ ᱮᱱᱟ᱾ ᱡᱮᱞ ᱠᱷᱚᱱ ᱩᱰᱩᱠ ᱛᱟᱭᱚᱢ 34 ᱜᱚᱴᱟᱝ ᱟᱹᱫᱤᱵᱟᱹᱥᱤ ᱠᱚ ᱫᱟᱨᱟᱢ ᱠᱮᱫ ᱠᱚᱣᱟ ᱠᱚ᱾ ᱟᱹᱫᱤᱵᱟᱹᱥᱤ ᱡᱩᱢᱤᱫ ᱨᱮᱱᱟᱜ ᱢᱟᱨᱟᱝ ᱡᱤᱛᱠᱟᱹᱨ᱾ ᱟᱯᱮ ᱯᱮ ᱟᱸᱡᱚᱢᱮᱫ ᱠᱟᱱᱟ ᱡᱤᱛᱠᱟᱹᱨ, ᱡᱤᱛᱠᱟᱹᱨ, ᱟᱹᱫᱤᱵᱟᱹᱥᱤ ᱡᱤᱛᱠᱟᱹᱨ᱾ ᱛᱮᱦᱮᱧ ᱥᱟᱹᱨᱤᱜᱮ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱨᱮ ᱟᱹᱫᱤᱵᱟᱹᱥᱤ ᱠᱚᱣᱟᱜ ᱡᱤᱛᱠᱟᱹᱨ ᱦᱩᱭ ᱟᱠᱟᱱᱟ᱾ ᱥᱟᱶ ᱥᱟᱶᱛᱮ ᱟᱹᱫᱤᱵᱟᱹᱥᱤᱭᱟᱜ ᱫᱤᱞ ᱫᱟᱲᱮ ᱨᱮᱭᱟᱜ ᱡᱤᱛᱠᱟᱹᱨ ᱦᱩᱭ ᱟᱠᱟᱱᱟ᱾ ᱟᱹᱫᱤᱵᱟᱹᱥᱤ ᱠᱚᱣᱟᱜ ᱡᱩᱢᱤᱫᱚᱜ ᱨᱮᱭᱟᱜ ᱡᱤᱛᱠᱟᱹᱨ ᱦᱩᱭ ᱟᱠᱟᱱᱟ᱾ ᱟᱯᱮ ᱯᱮ ᱧᱮᱞ ᱫᱟᱲᱮ ᱠᱚ ᱠᱟᱱᱟ ᱡᱮ ᱱᱩᱠᱩ ᱡᱟᱦᱟᱸ 34 ᱜᱚᱴᱟᱝ ᱟᱹᱫᱤᱵᱟᱹᱥᱤ ᱦᱚᱲ, ᱱᱩᱠᱩ ᱡᱮᱦᱮᱞ ᱨᱮᱠᱚ ᱛᱟᱦᱮᱸ ᱠᱟᱱᱟ ᱟᱨ ᱡᱮᱦᱮᱞ ᱠᱷᱚᱱ ᱩᱰᱩᱠ ᱮᱱ ᱛᱟᱭᱚᱢ ᱟᱹᱫᱤᱵᱟᱹᱥᱤ ᱠᱚ ᱟᱹᱰᱤ ᱨᱟᱹᱥᱠᱟᱹ ᱠᱚ ᱢᱟᱱᱟᱣᱮᱫ ᱠᱟᱱᱟ᱾ ᱥᱟᱶ ᱥᱟᱶᱛᱮ ᱟᱯᱮ ᱯᱮ ᱧᱮᱞᱮᱫ ᱠᱚᱣᱟ ᱱᱩᱠᱩ ᱡᱟᱦᱟᱸ ᱟᱹᱫᱤᱵᱟᱹᱥᱤ ᱥᱟᱱᱛᱟᱲ ᱦᱚᱲ ᱡᱟᱦᱟᱸ ᱡᱮᱞ ᱨᱮ ᱛᱟᱦᱮᱸ ᱦᱩᱭᱮᱱ ᱛᱟᱠᱚᱣᱟ, ᱤᱱᱟᱹ ᱛᱟᱭᱚᱢ ᱟᱹᱫᱤᱵᱟᱹᱥᱤ ᱜᱚᱱᱚᱴᱷᱚᱱ ᱠᱚᱣᱟᱜ ᱡᱟᱦᱟᱸ ᱢᱟᱨᱟᱝ ᱦᱩᱞᱥᱟᱹᱭ ᱧᱮᱞ ᱧᱟᱢ ᱟᱠᱟᱱ ᱛᱟᱦᱮᱱᱟ 20 ᱛᱟᱹᱨᱤᱠᱷ, ᱚᱱᱟ ᱨᱮᱭᱟᱜ ᱜᱮ ᱚᱨᱡᱚ ᱟᱯᱮ ᱯᱮ ᱧᱮᱞᱮᱫ ᱠᱟᱱᱟ᱾ ᱡᱩᱢᱤᱫ ᱨᱮ ᱛᱤᱱᱟᱹᱜ ᱫᱟᱲᱮ ᱢᱮᱱᱟᱜ ᱟᱠᱟᱫ, ᱚᱱᱟ ᱨᱮᱭᱟᱜ ᱩᱯᱨᱩᱢ ᱛᱤᱦᱤᱧ ᱧᱮᱞ ᱧᱟᱢ ᱮᱱᱟ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱨᱮ᱾ ᱢᱟᱥᱟ ᱟᱨᱢᱤ, ᱟᱥᱮᱠᱟ, ᱠᱷᱮᱨᱣᱟᱞ ᱡᱩᱢᱤᱫ, ᱵᱷᱚᱸᱡᱽ ᱠᱷᱮᱨᱣᱟᱞ ᱡᱩᱢᱤᱫ, ᱵᱤᱡᱮᱰᱤ ᱳᱰᱤᱥᱟ, ᱠᱚᱝᱜᱨᱮᱥ ᱳᱰᱤᱥᱟ, ᱡᱮᱮᱢᱮᱢ ᱳᱰᱤᱥᱟ ᱯᱟᱦᱴᱟ ᱠᱷᱚᱱᱟᱜ ᱡᱟᱦᱟᱸ ᱯᱟᱨᱚᱢᱮᱱ 20 ᱛᱟᱹᱨᱤᱠᱷ ᱦᱤᱞᱳᱜ ᱜᱚᱴᱟ ᱢᱚᱭᱩᱨᱵᱷᱚᱸᱡᱽ ᱨᱮ ᱡᱟᱦᱟᱸ 48 ᱜᱷᱚᱱᱴᱟ ᱨᱮᱭᱟᱜ ᱡᱟᱦᱟᱸ ᱵᱚᱱᱫ ᱨᱮᱭᱟᱜ ᱰᱟᱠᱨᱟ ᱠᱚ ᱮᱢ ᱞᱮᱫᱟ, ᱤᱱᱟᱹ ᱛᱟᱭᱚᱢ ᱜᱮ ᱯᱨᱚᱥᱟᱥᱚᱱᱟᱜ ᱢᱮᱫ ᱟᱹᱫᱤᱵᱟᱹᱥᱤ ᱜᱚᱱᱚᱴᱷᱚᱱ ᱪᱮᱛᱟᱱ ᱨᱮ ᱰᱷᱟᱝ ᱮᱱᱟ ᱟᱨ ᱤᱱᱟᱹ ᱛᱟᱭᱚᱢ ᱟᱹᱫᱤᱵᱟᱹᱥᱤ ᱠᱚᱣᱟᱜ ᱡᱟᱦᱟᱸ ᱫᱟᱹᱵᱤ ᱛᱟᱦᱮᱸ ᱠᱟᱱᱟ, ᱚᱱᱟ ᱠᱚ ᱢᱟᱱᱟᱣ ᱠᱮᱫᱟ᱾ ᱟᱨ ᱤᱱᱟᱹ ᱛᱟᱭᱚᱢ ᱜᱮ ᱟᱯᱮ ᱯᱮ ᱧᱮᱞ ᱫᱟᱲᱮ ᱠᱚ ᱠᱟᱱᱟ ᱡᱮ 34 ᱜᱚᱴᱟᱝ ᱡᱟᱦᱟᱸᱭ ᱟᱹᱫᱤᱵᱟᱹᱥᱤ ᱥᱟᱱᱛᱟᱲ ᱡᱮᱦᱮᱞ ᱨᱮᱠᱚ ᱛᱟᱦᱮᱸ ᱠᱟᱱᱟ, ᱩᱱᱠᱩ ᱥᱟᱱᱟᱢ ᱠᱚ ᱩᱰᱩᱠ ᱮᱱᱟ᱾ ᱥᱟᱱᱟᱢ ᱠᱚᱜᱮ ᱡᱚᱦᱟᱨ᱾ ᱟᱹᱞᱤᱧ ᱨᱟᱢᱪᱚᱸᱫᱽᱨᱚ ᱥᱚᱨᱮᱱ᱾ ᱱᱩᱠᱩ ᱡᱟᱦᱟᱸ ᱥᱚᱱᱟᱯᱩᱥ ᱟᱹᱛᱩ ᱨᱮᱱ 34 ᱡᱚᱱ ᱟᱵᱚ ᱡᱮᱞ ᱦᱟᱡᱚᱛ ᱨᱮᱠᱚ ᱛᱟᱦᱮᱸ ᱠᱟᱱᱟ, ᱛᱮᱦᱮᱧ ᱩᱱᱠᱩ ᱵᱚ ᱚᱰᱚᱠ ᱠᱮᱫ ᱠᱚᱣᱟ᱾ ᱚᱱᱟ ᱠᱷᱟᱹᱛᱤᱨ ᱛᱮ ᱥᱟᱱᱟᱢ ᱫᱤᱥᱚᱢ ᱦᱚᱲ ᱠᱚᱧ ᱥᱟᱨᱦᱟᱣ ᱵᱚᱱᱟ᱾ ᱟᱵᱚ ᱡᱚᱛᱚ ᱦᱚᱲᱟᱜ ᱠᱩᱨᱩᱢᱩᱴᱩ ᱠᱷᱟᱹᱛᱤᱨ ᱛᱮ ᱛᱮᱦᱮᱧ ᱱᱚᱣᱟ ᱠᱟᱹᱢᱤ ᱦᱚᱨᱟ ᱦᱩᱭ ᱫᱟᱲᱮ ᱠᱟᱣᱫᱟ, ᱯᱩᱨᱟᱹᱣ ᱦᱩᱭ ᱫᱟᱲᱮ ᱠᱟᱣᱫᱟ᱾ ᱛᱚᱵᱮ ᱚᱱᱟ ᱥᱟᱶᱛᱮ ᱱᱚᱣᱟ ᱢᱚᱭᱩᱨᱵᱷᱚᱸᱡᱽ ᱟᱹᱫᱤᱵᱟᱹᱥᱤ ᱮᱠᱛᱟ ᱢᱚᱧᱪᱚ ᱨᱮ ᱥᱟᱹᱢᱤᱞ ᱞᱮᱱ ᱥᱟᱱᱟᱢ ᱚᱨᱜᱟᱱᱟᱭᱡᱮᱥᱚᱱ ᱠᱚᱦᱚᱸ ᱞᱤᱧ ᱥᱟᱨᱦᱟᱣ ᱵᱚᱱᱟ᱾ ᱟᱵᱚ ᱡᱚᱛᱚ ᱦᱚᱲᱟᱜ ᱠᱩᱨᱩᱢᱩᱴᱩ ᱛᱮ ᱱᱚᱣᱟ ᱠᱟᱹᱢᱤ ᱡᱚ ᱜᱮᱞᱮ ᱵᱤᱞᱤ ᱦᱩᱭ ᱟᱠᱟᱱᱟ ᱛᱮᱦᱮᱧ᱾ ᱛᱚᱵᱮ ᱱᱚᱣᱟ ᱞᱮᱠᱟᱱᱟᱜ ᱡᱩᱢᱤᱫ ᱟᱵᱚ ᱠᱚ ᱛᱟᱞᱟᱨᱮ ᱡᱟᱣᱜᱮ ᱛᱟᱦᱮᱱ ᱦᱩᱭᱩᱜ ᱞᱟᱹᱠᱛᱤ ᱠᱟᱱᱟ, ᱡᱟᱦᱟᱸ ᱠᱷᱟᱹᱛᱤᱨ ᱛᱮ ᱦᱟᱯᱮᱱ ᱫᱤᱱ ᱨᱮ ᱟᱵᱚᱣᱟᱜ ᱡᱟᱹᱛᱤ ᱪᱮᱛᱟᱱ ᱨᱮ, ᱟᱵᱚᱨᱮᱱ ᱦᱚᱲ ᱪᱮᱛᱟᱱ ᱨᱮ, ᱟᱵᱚᱨᱮᱱ ᱮᱨᱟ ᱢᱤᱥᱨᱟ ᱪᱮᱛᱟᱱ ᱨᱮ ᱡᱟᱦᱟᱱᱟᱜ ᱜᱮ ᱱᱟᱦᱟᱪᱟᱨ ᱦᱩᱭᱩᱜᱼᱟ, ᱟᱵᱚ ᱠᱚ ᱱᱚᱝᱠᱟ ᱜᱮ ᱛᱤᱸᱜᱩ ᱫᱤᱲᱦᱟᱹᱵ ᱦᱩᱭ ᱟᱵᱚᱱᱟ᱾ ᱛᱚᱵᱮ ᱚᱱᱟ ᱠᱷᱟᱹᱛᱤᱨ ᱛᱮ ᱥᱟᱱᱟᱢ ᱟᱹᱛᱩ ᱨᱤᱱ ᱢᱟᱹᱡᱷᱤ ᱵᱟᱵᱟ ᱠᱚ, ᱥᱟᱱᱟᱢ ᱵᱚᱭᱦᱟ ᱵᱩᱦᱤᱱ ᱠᱚ ᱟᱹᱰᱤ ᱟᱭᱢᱟ ᱞᱤᱧ ᱥᱟᱨᱦᱟᱣ ᱵᱚᱱᱟ᱾ ᱱᱚᱝᱠᱟ ᱜᱮ ᱟᱵᱚ ᱠᱚ ᱛᱟᱞᱟᱨᱮ ᱡᱩᱢᱤᱫ ᱛᱟᱦᱮᱸ ᱠᱚᱜ ᱢᱟ᱾ ᱢᱟ ᱛᱚᱵᱮ ᱫᱚᱦᱲᱟ ᱛᱮ ᱥᱟᱱᱟᱢ ᱠᱚᱜᱮ ᱡᱚᱦᱟᱨ᱾ ᱚᱱᱟ ᱥᱟᱶᱛᱮ ᱥᱟᱱᱟᱢ ᱢᱤᱰᱤᱭᱟ ᱵᱚᱭᱦᱟ ᱠᱚ, ᱡᱟᱦᱟᱸᱭ ᱠᱚ ᱱᱚᱣᱟ ᱟᱱᱫᱳᱞᱚᱱ ᱨᱮᱱᱟᱜ ᱠᱟᱹᱢᱤ ᱦᱚᱨᱟ ᱟᱯᱮ ᱫᱤᱥᱚᱢ ᱦᱚᱲ ᱴᱷᱮᱱ ᱯᱮ ᱥᱮᱴᱮᱨ ᱟᱠᱟᱫ ᱛᱟᱵᱚᱱᱟ, ᱚᱱᱟ ᱠᱷᱟᱹᱛᱤᱨ ᱛᱮ ᱟᱯᱮ ᱥᱟᱱᱟᱢ ᱠᱚ ᱟᱹᱰᱤ ᱟᱭᱢᱟ ᱞᱤᱧ ᱥᱟᱨᱦᱟᱣ ᱵᱚᱱᱟ᱾ ᱢᱟ ᱛᱚᱵᱮ ᱢᱩᱪᱟᱹᱫ ᱨᱮ ᱡᱚᱦᱟᱨ᱾ ᱢᱮᱱ ᱜᱟᱱᱚᱜᱼᱟ, ᱡᱩᱢᱤᱫ ᱫᱟᱲᱮ ᱨᱮᱜᱮ ᱥᱚᱵ ᱠᱷᱚᱱ ᱢᱟᱨᱟᱝ ᱫᱟᱲᱮ ᱢᱮᱱᱟᱜᱼᱟ᱾ ᱚᱱᱟ ᱨᱮᱭᱟᱜ ᱩᱯᱨᱩᱢ ᱛᱮᱦᱮᱧ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱨᱮ ᱧᱮᱞ ᱮᱱᱟ᱾ ᱛᱮᱦᱮᱧ ᱱᱩᱠᱩ ᱥᱟᱱᱟᱢ ᱜᱚᱱᱚᱴᱷᱚᱱ ᱨᱳᱰ ᱨᱮ ᱯᱷᱮᱰ ᱠᱟᱛᱮ ᱟᱠᱚ ᱡᱟᱦᱟᱸ ᱵᱤᱪᱟᱹᱨ ᱨᱮᱭᱟᱜ ᱫᱟᱹᱵᱤ ᱠᱚ ᱠᱷᱚᱭ ᱞᱮᱜᱼᱟ, ᱚᱱᱟ ᱨᱮᱭᱟᱜ ᱜᱮ ᱵᱤᱪᱟᱹᱨ ᱠᱚ ᱧᱟᱢ ᱠᱮᱫᱟ ᱟᱹᱫᱤᱵᱟᱹᱥᱤ ᱜᱚᱱᱚᱴᱷᱚᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱚᱥᱮᱱ ᱢᱩᱨᱢᱩ, ᱮᱰᱵᱷᱚᱠᱮᱴ, ᱨᱟᱭᱨᱚᱝᱯᱩᱨ, ᱟᱨ ᱟᱹᱛᱩ ᱫᱚ ᱛᱟᱹᱞᱤᱧ ᱦᱩᱭᱩᱜ ᱠᱟᱱᱟ ᱫᱤᱣᱲᱤ᱾ ᱟᱨ ᱛᱮᱦᱮᱧ ᱡᱟᱦᱟᱸ ᱱᱚᱣᱟ ᱟᱵᱚᱨᱤᱱ ᱛᱤᱨᱞᱟᱹ ᱠᱚ ᱤᱥᱤ ᱮᱭᱟᱭ ᱦᱚᱲ ᱠᱚ ᱛᱟᱦᱮᱸ ᱠᱟᱱᱟ, ᱚᱱᱟ ᱥᱟᱶᱛᱮ ᱟᱵᱚᱨᱤᱱ ᱠᱚᱲᱟ ᱵᱚᱭᱦᱟ ᱠᱚ ᱛᱟᱦᱮᱸ ᱠᱟᱱᱟ ᱮᱭᱟᱭ ᱦᱚᱲ, ᱴᱳᱴᱟᱞ ᱠᱚ ᱛᱟᱦᱮᱸ ᱠᱟᱱᱟ 34 ᱡᱚᱱ᱾ ᱢᱟᱱᱮ ᱱᱩᱠᱩ ᱡᱮ ᱡᱟᱦᱟᱸ ᱢᱩᱥᱞᱟᱹ ᱠᱚᱲᱟ ᱟᱵᱚ ᱠᱩᱲᱤ ᱪᱮᱛᱟᱱ ᱨᱮ ᱡᱟᱦᱟᱸᱭ ᱱᱟᱦᱟᱪᱟᱨᱮ ᱠᱟᱹᱢᱤ ᱞᱟᱜᱼᱟ, ᱚᱱᱟ ᱮᱜᱮᱱᱥᱴ ᱛᱮ ᱱᱩᱠᱩ ᱥᱚᱲᱚᱠ ᱠᱚ ᱩᱛᱛᱳᱞᱚᱱ ᱞᱟᱜᱼᱟ᱾ ᱚᱱᱟ ᱤᱫᱤ ᱠᱟᱛᱮ ᱛᱮᱦᱮᱧ ᱟᱵᱚᱨᱮᱱ ᱱᱩᱠᱩ ᱛᱤᱨᱞᱟᱹ ᱠᱚ ᱟᱨ ᱵᱚᱭᱦᱟ ᱠᱚ, ᱱᱩᱠᱩ ᱡᱟᱦᱟᱸ ᱠᱚ ᱠᱳᱨᱴ ᱠᱚ ᱯᱷᱚᱨᱣᱟᱨᱰ ᱞᱮᱫ ᱠᱚ ᱛᱟᱦᱮᱸᱫ, ᱩᱱᱠᱩ ᱟᱹᱰᱤᱜᱟᱱ ᱠᱩᱨᱩᱢᱩᱴᱩ ᱠᱟᱛᱮ ᱟᱞᱮ ᱠᱚᱱᱥᱴᱤᱴᱤᱭᱩᱥᱚᱱ ᱦᱤᱥᱟᱹᱵ ᱛᱮ ᱡᱟᱦᱟᱸ ᱛᱤᱱᱟᱹᱜ ᱤᱭᱟᱹ ᱨᱮᱭᱟᱜ ᱠᱟᱛᱷᱟ, ᱚᱱᱟ ᱟᱫᱷᱟᱨ ᱛᱮᱜᱮ ᱟᱞᱮ ᱛᱮᱦᱮᱧ ᱱᱩᱠᱩ ᱞᱮ ᱚᱰᱚᱠ ᱠᱮᱫ ᱠᱚᱣᱟ᱾ ᱱᱩᱠᱩ ᱡᱟᱦᱟᱸ 32 ᱜᱚᱴᱟᱝ ᱟᱹᱫᱤᱵᱟᱹᱥᱤ ᱥᱟᱱᱛᱟᱲ ᱦᱚᱲ ᱡᱟᱦᱟᱸ ᱡᱮᱞ ᱨᱮᱠᱚ ᱛᱟᱦᱮᱸ ᱠᱟᱱᱟ, ᱱᱩᱠᱩ ᱡᱟᱦᱟᱸ ᱱᱤᱛ ᱵᱮᱞ ᱠᱟᱛᱮ ᱠᱚ ᱩᱰᱩᱠ ᱦᱮᱡ ᱮᱱᱟ, ᱱᱚᱣᱟ ᱵᱟᱵᱚᱛ ᱛᱮ ᱥᱟᱢᱮᱞᱟᱭ ᱥᱮᱫ ᱛᱮ ᱱᱚᱣᱟ ᱵᱟᱲᱟᱭ ᱧᱟᱢ ᱟᱠᱟᱱᱟ ᱡᱮ ᱱᱩᱠᱩ ᱪᱮᱛᱟᱱ ᱨᱮ ᱡᱟᱦᱟᱸ ᱞᱮᱠᱟ ᱟᱴᱮᱢᱯᱴ ᱴᱩ ᱢᱟᱨᱰᱟᱨ ᱨᱮᱭᱟᱜ ᱡᱟᱦᱟᱸ ᱪᱟᱨᱡᱽ ᱛᱟᱦᱮᱸ ᱠᱟᱱᱟ, ᱚᱱᱟ ᱵᱟᱝ ᱫᱚ ᱚᱪᱚᱜ ᱟᱠᱟᱱᱟ ᱟᱨ ᱤᱱᱟᱹ ᱛᱟᱭᱚᱢ ᱠᱷᱟᱱ ᱜᱮ ᱱᱩᱠᱩ ᱵᱮᱞ ᱠᱚ ᱧᱟᱢ ᱠᱮᱫᱟ᱾ ᱜᱚᱢᱠᱮ, ᱟᱹᱵᱤᱱᱟᱜ ᱩᱯᱨᱩᱢ ᱟᱨ ᱛᱮᱦᱮᱧᱟᱜ ᱱᱚᱣᱟ ᱵᱟᱵᱚᱛ ᱵᱤᱱ ᱞᱟᱹᱭᱟ, ᱪᱮᱫ ᱞᱮᱠᱟ ᱱᱩᱠᱩ ᱚᱰᱚᱠ ᱮᱱᱟ ᱠᱚ? ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱦᱩᱭᱩᱜ ᱠᱟᱱᱟ ᱯᱚᱨᱮᱥ ᱪᱚᱱᱫᱨᱚ ᱢᱩᱱᱰᱟ, ᱡᱮᱞᱟ ᱯᱚᱨᱤᱥᱚᱫ 20 ᱱᱚᱢᱵᱚᱨ ᱡᱳᱱ, ᱛᱤᱨᱤᱝ ᱵᱞᱚᱠ᱾ ᱛᱮᱦᱮᱧᱟᱜ ᱢᱟᱱᱮ ᱡᱟᱦᱟᱸ ᱞᱮᱠᱟ ᱠᱚ ᱟᱲᱟᱜ ᱮᱱᱟ, ᱱᱚᱣᱟ ᱤᱫᱤ ᱠᱟᱛᱮ ᱪᱮᱫ ᱞᱟᱹᱭ ᱥᱟᱱᱟᱭᱮᱫ ᱵᱤᱱᱟ? ᱟᱹᱰᱤ ᱨᱟᱹᱥᱠᱟᱹ ᱵᱩᱡᱷᱟᱹᱣ ᱮᱱᱟ᱾ ᱛᱮᱦᱮᱧ ᱡᱟᱦᱳ ᱟᱹᱫᱤᱵᱟᱹᱥᱤ ᱮᱠᱛᱟ ᱢᱚᱧᱪᱚ ᱢᱚᱭᱩᱨᱵᱷᱚᱸᱡᱽ, ᱨᱟᱭᱨᱚᱝᱯᱩᱨ ᱯᱟᱦᱴᱟ ᱥᱮᱫ ᱠᱷᱚᱱ ᱱᱩᱠᱩ ᱡᱟᱦᱟᱸᱭ ᱟᱵᱚᱨᱮᱱ ᱱᱤᱨᱤᱦᱚ ᱟᱹᱫᱤᱵᱟᱹᱥᱤ ᱠᱚ ᱟᱨᱮᱥᱴ ᱞᱮᱱᱟ, ᱩᱱᱠᱩᱣᱟᱜ ᱯᱨᱚᱛᱤᱵᱟᱫ ᱨᱮ ᱵᱚᱱᱫ ᱚᱞᱴᱟᱨᱱᱮᱴ ᱴᱟᱭᱤᱢ ᱮᱢ ᱞᱮᱱᱟᱭ ᱳᱰᱤᱥᱟ ᱥᱚᱨᱠᱟᱨ ᱠᱮ, ᱰᱚᱵᱚᱞ ᱤᱧᱡᱤᱱ ᱥᱚᱨᱠᱟᱨ ᱠᱮ᱾ ᱢᱮᱱᱠᱷᱟᱱ ᱛᱮᱦᱮᱧ ᱚᱱᱟ ᱥᱚᱨᱠᱟᱨ ᱵᱟᱝ ᱦᱟᱨᱟᱣ ᱮᱱᱟᱭ᱾ ᱛᱟᱦᱞᱮᱧ ᱢᱮᱱᱟ, ᱛᱮᱦᱮᱧ ᱟᱹᱫᱤᱵᱟᱹᱥᱤ ᱠᱚ ᱴᱷᱮᱱ ᱮ ᱦᱟᱨᱟᱣ ᱮᱱᱟ᱾ ᱛᱮᱦᱮᱧ ᱟᱹᱫᱤᱵᱟᱹᱥᱤ ᱠᱚ, ᱛᱮᱦᱮᱧ ᱟᱵᱚ ᱡᱟᱦᱟᱸ ᱵᱤᱨᱥᱟ ᱢᱩᱱᱰᱟ, ᱵᱟᱵᱟ ᱛᱤᱞᱠᱟᱹ, ᱪᱟᱸᱫᱽ ᱵᱷᱟᱭᱨᱳ, ᱥᱤᱫᱚ ᱠᱟᱹᱱᱦᱩ ᱛᱟᱠᱚ ᱞᱮᱠᱟ ᱤᱝᱨᱮᱡᱽ ᱠᱚ ᱥᱟᱞᱟᱜ ᱠᱚ ᱞᱟᱹᱲᱦᱟᱹᱭ ᱞᱮᱱᱟ, ᱢᱮᱱᱠᱷᱟᱱ ᱛᱮᱦᱮᱧ ᱢᱚᱭᱩᱨᱵᱷᱚᱸᱡᱽ ᱨᱮᱱ ᱡᱟᱦᱟᱸ ᱯᱩᱞᱤᱥ ᱯᱨᱚᱥᱟᱥᱚᱱᱤᱠ ᱡᱟᱦᱟᱸ ᱯᱨᱚᱛᱤᱵᱟᱫ ᱨᱮ ᱛᱮᱦᱮᱧ ᱟᱹᱫᱤᱵᱟᱹᱥᱤ ᱠᱚ ᱢᱤᱫ ᱮᱱᱟ ᱟᱨ ᱚᱱᱟ ᱢᱤᱫ ᱨᱮᱭᱟᱜ ᱡᱚᱵᱟᱵ ᱠᱚ ᱮᱢ ᱠᱮᱜᱼᱟ᱾ ᱛᱮᱦᱮᱧ ᱚᱱᱟ ᱛᱮᱦᱮᱧ ᱟᱹᱫᱤᱵᱟᱹᱥᱤ ᱮᱠᱛᱟ ᱢᱚᱧᱪᱚ ᱠᱷᱚᱱ ᱡᱟᱦᱟᱸ ᱛᱤᱱᱟᱹᱜ ᱜᱮ ᱠᱚ ᱡᱮᱞ ᱞᱮᱱᱟ ᱛᱟᱦᱮᱱ, ᱟᱹᱫᱤᱵᱟᱹᱥᱤ ᱮᱠᱛᱟ ᱢᱚᱧᱪ ᱡᱟᱦᱟᱸ ᱯᱨᱚᱛᱤᱵᱟᱫ ᱞᱮᱜᱼᱟᱭ ᱟᱨ ᱡᱟᱦᱟᱸ ᱛᱤᱱᱟᱹᱜ ᱠᱚ ᱡᱮᱞ ᱞᱮᱱᱟ ᱛᱟᱦᱮᱱ ᱟᱵᱚᱨᱮᱱ ᱵᱚᱦᱚᱲᱫᱟ ᱚᱧᱪᱚᱞ ᱨᱮᱱ ᱵᱤᱧᱡᱷᱚ ᱟᱹᱛᱩ, ᱟᱵᱚ ᱥᱳᱱᱟᱯᱩᱥ ᱟᱹᱛᱩ ᱨᱮᱱ ᱟᱭᱳ ᱠᱚ, ᱜᱚᱜᱚ ᱠᱚ ᱟᱨ ᱢᱟᱹᱡᱷᱤ ᱵᱟᱵᱟ ᱟᱨ ᱱᱟᱭᱠᱮ ᱵᱟᱵᱟ ᱟᱨ ᱚᱸᱰᱮᱱ ᱠᱚ ᱵᱚᱭᱦᱟ ᱠᱚ ᱟᱨ ᱛᱮᱦᱮᱧ ᱠᱚ ᱨᱤᱞᱤᱡᱽ ᱮᱱᱟ ᱟᱨ ᱛᱮᱦᱮᱧ ᱠᱚ ᱵᱟᱫᱽᱫᱷᱚᱭᱮᱱᱟ ᱥᱚᱨᱠᱟᱨ ᱟᱨ ᱟᱲᱟᱜ ᱞᱟᱹᱜᱤᱫ ᱛᱮ᱾ ᱚᱱᱟ ᱤᱫᱤ ᱠᱟᱛᱮ ᱥᱟᱱᱟᱢ ᱱᱚᱣᱟ ᱛᱮᱦᱮᱧ ᱡᱟᱦᱟᱸ ᱟᱥᱮᱠᱟ ᱦᱩᱭᱮᱱ, ᱵᱟᱝ ᱛᱮᱦᱮᱧ ᱦᱩᱭᱮᱱ ᱟᱹᱫᱤᱵᱟᱹᱥᱤ ᱮᱠᱛᱟ ᱢᱚᱧᱪᱚ ᱢᱟᱱᱮ ᱨᱟᱭᱨᱚᱝᱯᱩᱨ, ᱢᱚᱭᱩᱨᱵᱷᱚᱸᱡᱽ ᱨᱟᱭᱨᱚᱝᱯᱩᱨ ᱦᱩᱭᱮᱱ, ᱵᱟᱝ ᱡᱟᱦᱟᱸ ᱛᱤᱱᱟᱹᱜ ᱡᱷᱟᱲᱠᱷᱚᱸᱰ ᱢᱩᱠᱛᱤ ᱢᱳᱨᱪᱟ ᱨᱮᱱ ᱦᱩᱭᱮᱱ, ᱡᱟᱦᱟᱸ ᱛᱤᱱᱟᱹᱜ ᱠᱚᱝᱜᱨᱮᱥ ᱨᱮᱱ ᱦᱩᱭᱮᱱ, ᱡᱟᱦᱟᱸ ᱛᱤᱱᱟᱹᱜ ᱵᱤᱡᱮᱰᱤ ᱨᱮᱱ ᱦᱩᱭᱮᱱ, ᱡᱟᱦᱟᱸ ᱛᱤᱱᱟᱹᱜ ᱜᱮ ᱯᱚᱞᱤᱴᱤᱠᱟᱞ ᱢᱟᱥᱟ ᱦᱩᱭᱮᱱ, ᱢᱟᱥᱟ ᱟᱨᱢᱤ ᱦᱩᱭᱮᱱ, ᱟᱨ ᱵᱷᱚᱸᱡᱽ ᱠᱷᱮᱨᱣᱟᱲ ᱦᱩᱭᱮᱱ, ᱟᱨ ᱡᱟᱦᱟᱸ ᱛᱤᱱᱟᱹᱜ ᱜᱮ ᱥᱚᱝᱜᱚᱴᱷᱚᱱ ᱠᱚ ᱱᱚᱣᱟ ᱨᱮᱠᱚ ᱯᱟᱨᱴᱤᱥᱤᱯᱮᱴ ᱞᱮᱫᱟ, ᱩᱱᱠᱩ ᱥᱟᱭ ᱥᱟᱭ ᱥᱟᱨᱦᱟᱣ ᱞᱤᱧ ᱮᱢᱟ ᱠᱚᱣᱟ᱾ ᱟᱨ ᱵᱤᱵᱷᱤᱱᱱᱚ ᱟᱹᱛᱩ ᱨᱮᱱ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱯᱟᱨᱜᱟᱱᱟ ᱜᱚᱢᱠᱮ ᱠᱚ, ᱩᱱᱠᱩ ᱦᱚᱸ ᱥᱟᱭ ᱥᱟᱭ ᱢᱟᱱᱮ ᱥᱟᱨᱦᱟᱣ ᱞᱤᱧ ᱮᱢᱟ ᱠᱚᱣᱟ᱾ ᱦᱤᱡᱩᱜ ᱠᱟᱱ ᱫᱤᱱ ᱨᱮ ᱱᱚᱣᱟ ᱡᱩᱢᱤᱫ, ᱱᱚᱝᱠᱟ ᱜᱮ ᱛᱟᱦᱮᱱ ᱢᱟ᱾ ᱟᱨ ᱢᱤᱫ ᱫᱷᱟᱣ ᱥᱟᱱᱟᱢ ᱠᱚ ᱱᱚᱣᱟ ᱤᱭᱩᱴᱩᱵᱽ ᱢᱟᱫᱽᱫᱷᱚᱢ ᱛᱮ ᱟᱯᱮ ᱥᱟᱱᱟᱢ ᱠᱚ ᱟᱯᱮ ᱠᱚ ᱤᱭᱩᱴᱩᱵᱽ ᱢᱟᱫᱽᱫᱷᱚᱢ ᱡᱟᱦᱟᱸ ᱛᱤᱱᱟᱹᱜ ᱠᱚᱲᱟ ᱠᱚᱯᱮ ᱢᱤᱰᱤᱭᱟ ᱯᱮ ᱯᱟᱥᱱᱟᱣ ᱞᱮᱜᱼᱟ, ᱟᱨ ᱤᱞᱮᱠᱴᱨᱤᱠ ᱢᱤᱰᱤᱭᱟ ᱦᱩᱭᱮᱱ ᱵᱟᱝ ᱥᱚᱢᱵᱟᱫ ᱨᱮᱱ ᱱᱤᱭᱩᱡᱟᱨ ᱠᱚ, ᱡᱚᱨᱱᱟᱞᱤᱥᱴ ᱠᱚ, ᱟᱨ ᱱᱚᱣᱟ ᱤᱭᱩᱴᱩᱵᱽ ᱠᱚ ᱥᱟᱱᱟᱢ ᱡᱟᱦᱟᱸ ᱛᱤᱱᱟᱹᱜ ᱯᱮ ᱥᱮᱴᱮᱨ ᱞᱮᱱᱟ, ᱡᱷᱟᱲᱠᱷᱚᱸᱰ ᱠᱷᱚᱱ, ᱳᱰᱤᱥᱟ ᱠᱷᱚᱱ, ᱵᱮᱝᱜᱚᱞ ᱠᱷᱚᱱ, ᱥᱟᱱᱟᱢ ᱟᱯᱮ ᱦᱚᱲ ᱴᱷᱮᱱ ᱯᱮ ᱥᱮᱴᱮᱨ ᱟᱠᱟᱫ ᱤᱭᱩᱴᱩᱵᱽ ᱢᱟᱫᱽᱫᱷᱚᱢ ᱛᱮ, ᱚᱱᱟ ᱤᱫᱤ ᱠᱟᱛᱮ ᱟᱯᱮ ᱥᱟᱭ ᱥᱟᱭ ᱥᱟᱨᱦᱟᱣ ᱮᱢ ᱠᱟᱛᱮ ᱟᱨ ᱢᱤᱫ ᱫᱷᱟᱣ ᱦᱟᱛᱚᱢ ᱡᱟᱛᱮ ᱥᱟᱱᱟᱢ ᱠᱚ ᱱᱚᱣᱟ ᱥᱤᱸᱜᱟᱹᱲ ᱵᱮᱲᱟ ᱚᱠᱛᱚ ᱨᱮ ᱥᱟᱱᱟᱢ ᱠᱚ ᱡᱚᱦᱟᱨ᱾ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱨᱮ ᱡᱟᱦᱟᱸ ᱜᱚᱱᱚᱴᱷᱚᱱ ᱯᱟᱦᱴᱟ ᱠᱷᱚᱱᱟᱜ ᱡᱟᱦᱟᱸ ᱫᱤᱞ ᱫᱟᱲᱮ ᱠᱮᱴᱮᱡ ᱠᱟᱛᱮ ᱟᱠᱚ ᱵᱤᱪᱟᱹᱨ ᱨᱮᱭᱟᱜ ᱫᱟᱹᱵᱤ ᱠᱚ ᱨᱟᱠᱟᱵ ᱞᱮᱫᱟ ᱯᱨᱚᱥᱟᱥᱚᱱ ᱵᱤᱨᱩᱫᱽ ᱨᱮ, ᱱᱚᱣᱟ ᱨᱮᱭᱟᱜ ᱜᱮ ᱡᱤᱛᱠᱟᱹᱨ ᱦᱩᱭᱱᱟ ᱳᱰᱤᱥᱟ ᱯᱚᱱᱚᱛ ᱨᱮᱱ ᱜᱚᱱᱚᱴᱷᱚᱱ ᱠᱚᱣᱟᱜ᱾ ᱡᱚᱦᱟᱨ, ᱟᱹᱞᱤᱧ ᱜᱮ ᱫᱟᱥᱱᱟᱛᱷ ᱥᱚᱨᱮᱱ, ᱢᱟᱥᱟ ᱟᱨᱢᱤ ᱵᱟᱵᱚᱱᱜᱷᱟᱴᱤ ᱯᱨᱮᱥᱤᱰᱮᱱᱴ᱾ ᱚᱱᱟ ᱥᱟᱶᱛᱮ ᱟᱵᱚ ᱱᱚᱣᱟ ᱢᱤᱫ ᱟᱹᱫᱤᱵᱟᱹᱥᱤ ᱮᱠᱛᱟ ᱢᱚᱧᱪᱚ ᱨᱤᱱᱤᱡ ᱢᱤᱫ ᱥᱚᱫᱚᱥᱥᱚ᱾ ᱟᱨ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ ᱛᱟᱦᱮᱱ, ᱟᱵᱚ ᱨᱟᱭᱨᱚᱝᱯᱩᱨ ᱨᱮ ᱡᱟᱦᱟᱸ ᱥᱮᱱᱟᱜ ᱵᱚᱦᱚᱲᱫᱟ ᱨᱮᱱᱟᱜ ᱜᱷᱚᱴᱚᱱ ᱤᱫᱤ ᱠᱟᱛᱮ, ᱡᱟᱦᱟᱸ ᱨᱮ ᱯᱩᱞᱤᱥ ᱟᱨ ᱟᱵᱚ ᱟᱹᱫᱤᱵᱟᱹᱥᱤ ᱦᱚᱲ ᱪᱮᱛᱟᱱ ᱨᱮ ᱡᱟᱦᱟᱸ ᱛᱟᱯᱟᱝ ᱛᱩᱯᱩᱫ ᱦᱩᱭ ᱞᱮᱱᱟ, ᱚᱱᱟ ᱤᱫᱤ ᱠᱟᱛᱮ ᱜᱮ ᱱᱟᱦᱟᱜ ᱨᱟᱭᱨᱚᱝᱯᱩᱨ ᱨᱮ 2 ᱫᱤᱱ ᱫᱷᱟᱨᱚᱱᱟ ᱦᱩᱭ ᱞᱮᱱᱟ᱾ ᱟᱵᱚᱨᱮᱱ ᱡᱟᱦᱟᱸ 34 ᱡᱚᱱ ᱯᱩᱞᱤᱥ ᱡᱮᱞ ᱛᱮ ᱟᱨ ᱵᱟᱝ ᱠᱳᱨᱴ ᱯᱷᱚᱨᱣᱟᱨᱰ ᱠᱟᱛᱮ ᱡᱮᱞ ᱛᱮ ᱤᱫᱤ ᱟᱠᱟᱫ ᱠᱚᱣᱟᱭ, ᱛᱚ ᱩᱱᱠᱩ ᱦᱚᱲ ᱚᱠᱟ ᱞᱮᱠᱟᱛᱮ ᱱᱤᱨᱫᱳᱥ ᱛᱮ ᱠᱷᱚᱞᱟᱥᱚᱜ ᱞᱟᱹᱜᱤᱫ ᱟᱱᱫᱳᱞᱚᱱ ᱪᱟᱹᱞᱩ ᱞᱮᱱᱟ, ᱠᱤᱱᱛᱩ ᱚᱱᱟ ᱟᱱᱫᱳᱞᱚᱱ ᱛᱮᱦᱮᱧ ᱵᱟᱵᱚᱱᱜᱷᱟᱴᱤ ᱵᱚᱸᱫᱽ ᱨᱮ ᱥᱮᱴᱮᱨ ᱞᱮᱱᱟ᱾ ᱟᱨ ᱵᱟᱵᱚᱱᱜᱷᱟᱴᱤ ᱵᱚᱸᱫᱽ ᱦᱚᱸ ᱟᱹᱰᱤ ᱴᱟᱭᱤᱴ ᱥᱮ ᱵᱚᱸᱫᱽ ᱞᱮᱱᱟ᱾ ᱪᱷᱚᱠᱚ ᱪᱷᱚᱠᱚ ᱨᱮ ᱟᱵᱚᱨᱮᱱ ᱟᱹᱫᱤᱵᱟᱹᱥᱤ ᱦᱚᱲ, ᱥᱟᱱᱛᱟᱲ ᱞᱟᱲᱠᱟ ᱢᱟᱦᱞᱮ ᱢᱩᱰᱟᱹ ᱡᱮᱛᱮ ᱠᱚ ᱚᱰᱚᱠ ᱞᱮᱱᱟ᱾ ᱱᱚᱝᱠᱟ ᱵᱚᱱ ᱧᱮᱞ ᱠᱷᱟᱱ ᱫᱚ ᱡᱟᱦᱟᱸ ᱡᱷᱟᱲᱠᱷᱚᱸᱰ ᱵᱚᱰᱚᱨ, ᱡᱟᱦᱟᱸ ᱛᱤᱨᱤᱝ ᱠᱷᱚᱱ ᱮᱦᱚᱵ ᱠᱟᱛᱮ ᱛᱤᱨᱤᱝ, ᱵᱚᱦᱚᱲᱫᱟ ᱟᱨ ᱵᱟᱝ ᱡᱟᱢᱫᱟ, ᱱᱚᱰᱮ ᱨᱟᱭᱨᱚᱝᱯᱩᱨ, ᱜᱚᱨᱩ ᱢᱚᱭᱥᱟᱬᱤ, ᱦᱟᱴᱵᱟᱫᱽᱲᱟ, ᱟᱨ ᱚᱱᱟ ᱯᱚᱨᱮ ᱡᱟᱦᱟᱸ ᱜᱮ ᱱᱟᱦᱟᱜ ᱟᱵᱚ ᱛᱟᱦᱮᱸᱭᱮᱱᱟ ᱵᱤᱥᱟᱹᱭ, ᱢᱚᱲᱫᱟ, ᱵᱤᱡᱮᱛᱟᱲᱟ, ᱜᱚᱴᱟ ᱡᱟᱭᱜᱟ ᱨᱮᱜᱮ ᱟᱵᱚᱨᱮᱱ ᱟᱹᱫᱤᱵᱟᱹᱥᱤ ᱦᱚᱲ ᱟᱹᱰᱤ ᱴᱟᱭᱤᱴ ᱥᱮᱜᱮ ᱠᱚ ᱵᱚᱸᱫᱽ ᱞᱮᱜᱼᱟ᱾ ᱟᱹᱰᱤ ᱟᱭᱢᱟ ᱥᱟᱨᱦᱟᱣ ᱞᱤᱧ ᱮᱢᱟ ᱠᱚᱣᱟ ᱩᱱᱠᱩ, ᱡᱮ ᱛᱮᱦᱮᱧ ᱟᱵᱚ ᱟᱹᱫᱤᱵᱟᱹᱥᱤᱭᱟᱜ ᱦᱚᱠ ᱚᱫᱷᱤᱠᱟᱨ ᱞᱟᱹᱜᱤᱫ ᱨᱟᱡᱽ ᱨᱟᱥᱛᱟ ᱚᱵᱚᱨᱳᱫᱷ ᱨᱮ ᱜᱚᱲᱚ ᱠᱚ ᱮᱢ ᱟᱠᱟᱫᱼᱟ, ᱟᱨ ᱵᱟᱝ 34 ᱡᱚᱱ ᱟᱵᱚᱨᱮᱱ ᱡᱟᱦᱟᱸ ᱱᱤᱨᱤᱦᱚ ᱦᱚᱲ ᱠᱚ ᱡᱮᱞ ᱟᱠᱟᱱᱟ, ᱩᱱᱠᱩ ᱚᱠᱟ ᱞᱮᱠᱟᱛᱮ ᱱᱤᱨᱫᱳᱥ ᱛᱮᱠᱚ ᱚᱰᱚᱠᱚᱜᱼᱟ, ᱚᱱᱟ ᱤᱫᱤ ᱠᱟᱛᱮ ᱟᱱᱫᱳᱞᱚᱱ ᱛᱟᱦᱮᱸ ᱠᱟᱱᱟ᱾ ᱤᱠᱷᱟᱹᱱ ᱢᱩᱪᱟᱹᱫ ᱵᱮᱲᱟ ᱨᱮ ᱟᱵᱚᱭᱤᱡ ᱡᱟᱦᱟᱸᱭ ᱱᱟᱦᱟᱜ ᱱᱚᱰᱮᱱᱤᱡ ᱮᱰᱤᱥᱚᱱᱟᱞ ᱮᱥᱯᱤ ᱦᱮᱡ ᱠᱟᱛᱮ ᱟᱡ ᱮ ᱞᱟᱹᱭ ᱥᱚᱫᱚᱨ ᱠᱮᱜᱼᱟ ᱟᱵᱚᱨᱮᱱ ᱡᱮᱛᱮ ᱟᱱᱫᱳᱞᱚᱱᱠᱟᱨᱤ ᱥᱟᱢᱱᱟ ᱨᱮ, ᱡᱟᱦᱟᱸ ᱥᱮ ᱟᱵᱚᱨᱮᱱ ᱩᱱᱠᱩ 34 ᱡᱚᱱ ᱪᱮᱛᱟᱱ ᱨᱮ 109 ᱵᱤᱮᱱᱮᱥ, ᱚᱱᱟ ᱥᱟᱞᱟᱜ ᱛᱮ 118/1 ᱞᱮᱠᱟᱱ ᱡᱟᱦᱟᱸ ᱱᱚᱱ ᱮᱵᱮᱞᱮᱵᱚᱞ ᱫᱚᱯᱷᱟ ᱞᱟᱜᱟᱣ ᱞᱮᱱᱟ, ᱚᱱᱟ ᱫᱚᱯᱷᱟ ᱠᱚ ᱚᱪᱚᱜ ᱠᱟᱛᱮᱫ ᱡᱟᱦᱟᱸ ᱦᱟᱞᱠᱟ ᱯᱷᱩᱞᱠᱟ ᱦᱩᱰᱤᱧ ᱫᱷᱟᱨᱟ ᱫᱚᱯᱷᱟ ᱛᱟᱦᱮᱱ ᱠᱟᱱᱟ, ᱚᱱᱟ ᱛᱟᱦᱮᱸ ᱠᱟᱛᱮᱫ ᱜᱮ ᱱᱟᱦᱟᱜ ᱵᱚᱱ ᱵᱮᱞ ᱚᱰᱚᱠᱮᱫ ᱠᱚᱣᱟ᱾ ᱛᱚ ᱵᱮᱞ ᱚᱰᱚᱠ ᱫᱚ ᱵᱟᱫᱽᱫᱷᱚ ᱠᱚᱨᱟᱣ ᱦᱩᱭ ᱟᱵᱚᱱᱟ, ᱪᱮᱫᱟᱜ ᱥᱮ ᱱᱤᱛᱚᱜ ᱫᱚ ᱚᱱᱟ ᱡᱮᱞ ᱛᱮ ᱥᱮᱱ ᱦᱩᱭ ᱟᱠᱟᱱᱟ᱾ ᱛᱚ ᱚᱱᱟ ᱡᱟᱦᱟᱸ ᱫᱚᱯᱷᱟ ᱛᱟᱦᱮᱱ ᱠᱟᱱᱟ, ᱚᱱᱟ ᱱᱟᱦᱟᱜ ᱟᱡᱟᱜ ᱯᱩᱞᱤᱥ ᱤᱱᱠᱣᱟᱨᱤ ᱨᱮᱜᱮ ᱮᱰᱤᱥᱚᱱᱟᱞ ᱮᱥᱯᱤ ᱚᱱᱠᱟ ᱦᱟᱞᱠᱟ ᱫᱷᱟᱨᱟᱭ ᱮᱢᱟᱜᱼᱟ, ᱡᱟᱦᱟᱸ ᱯᱷᱚᱲᱚ ᱨᱮ ᱥᱮ ᱟᱵᱚᱨᱮᱱ ᱦᱚᱲ ᱱᱤᱨᱫᱳᱥ ᱛᱮᱦᱚᱸ ᱵᱚᱱ ᱚᱰᱚᱠ ᱫᱟᱲᱮᱭᱟᱠᱚᱣᱟ᱾ ᱯᱟᱨᱚᱢᱮᱱ 12 ᱛᱟᱹᱨᱤᱠᱷ ᱦᱤᱞᱳᱜ ᱢᱤᱫᱴᱟᱝ ᱥᱟᱱᱛᱟᱲ ᱠᱩᱲᱤ ᱜᱤᱫᱽᱨᱟᱹ ᱯᱚᱭᱥᱟ ᱩᱰᱩᱠ ᱞᱟᱹᱜᱤᱫ ᱛᱮ ᱵᱟᱦᱚᱞᱫᱟ ᱴᱚᱴᱷᱟ ᱨᱮᱭᱟᱜ ᱢᱤᱫᱴᱟᱝ ᱢᱤᱱᱤ ᱵᱮᱝᱠ ᱨᱮ ᱪᱟᱞᱟᱣ ᱠᱟᱱ ᱛᱟᱦᱮᱱᱟᱭ ᱟᱨ ᱯᱚᱭᱥᱟ ᱩᱰᱩᱠ ᱠᱟᱛᱮ ᱚᱲᱟᱜ ᱮ ᱨᱩᱣᱟᱹᱲ ᱠᱟᱱ ᱛᱟᱦᱮᱱᱟ᱾ ᱩᱱ ᱚᱠᱛᱚ ᱛᱟᱞᱟ ᱦᱚᱨ ᱨᱮ ᱢᱤᱫᱴᱟᱝ ᱥᱮᱠ ᱨᱮᱦᱢᱟᱱ ᱧᱩᱛᱩᱢᱟᱱ ᱢᱤᱫᱴᱟᱝ ᱛᱩᱲᱩᱠ ᱠᱚᱲᱟ ᱩᱱᱤ ᱥᱟᱞᱟᱜ ᱱᱟᱦᱟᱪᱟᱨ ᱠᱟᱫᱟᱭ, ᱢᱮᱱᱫᱚ ᱡᱳᱨ ᱡᱚᱵᱚᱨᱫᱤ ᱠᱟᱱ ᱛᱟᱦᱮᱱᱟᱭ᱾ ᱟᱨ ᱤᱱᱟᱹ ᱛᱟᱭᱚᱢ ᱯᱟᱨᱚᱢᱮᱱ 13 ᱛᱟᱹᱨᱤᱠᱷ ᱦᱤᱞᱳᱜ, ᱡᱟᱦᱟᱸ ᱫᱚ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱮᱭᱟᱜ ᱵᱟᱦᱚᱞᱫᱟ ᱴᱚᱴᱷᱟ ᱨᱮ ᱡᱟᱦᱟᱸ ᱯᱩᱞᱤᱥ ᱯᱟᱦᱴᱟ ᱠᱷᱚᱱᱟᱜ ᱞᱟᱴᱷᱤ ᱪᱟᱨᱡᱽ ᱦᱩᱭ ᱟᱠᱟᱱ ᱛᱟᱦᱮᱱᱟ, ᱱᱚᱣᱟ ᱞᱟᱴᱷᱤ ᱪᱟᱨᱡᱽ ᱠᱷᱟᱹᱛᱤᱨ ᱛᱮ ᱟᱹᱰᱤ ᱜᱟᱱ ᱥᱟᱱᱛᱟᱲ ᱠᱚ ᱜᱷᱟᱹᱞ ᱠᱟᱱ ᱛᱟᱦᱮᱱᱟ, ᱥᱟᱶᱛᱮ ᱯᱩᱞᱤᱥ ᱦᱚᱸᱠᱚ ᱜᱷᱟᱹᱞ ᱠᱟᱱ ᱛᱟᱦᱮᱱᱟ᱾ ᱤᱱᱟᱹ ᱛᱟᱭᱚᱢ ᱜᱮ ᱩᱱᱤ ᱛᱩᱲᱩᱠ ᱠᱚᱲᱟ ᱫᱚ ᱯᱩᱞᱤᱥ ᱠᱚ ᱟᱨᱮᱥᱴ ᱠᱮᱫᱮᱭᱟ᱾ ᱢᱮᱱᱠᱷᱟᱱ ᱱᱚᱣᱟ ᱡᱟᱦᱟᱸ ᱟᱹᱫᱤᱵᱟᱹᱥᱤ ᱟᱨ ᱯᱩᱞᱤᱥ ᱛᱟᱞᱟᱨᱮ ᱡᱟᱦᱟᱸ ᱱᱮᱭᱟᱣ ᱦᱩᱭ ᱟᱠᱟᱱᱟ, ᱱᱚᱣᱟ ᱜᱷᱚᱴᱚᱱᱟ ᱵᱟᱵᱚᱛ ᱛᱮ ᱟᱨᱳᱯᱤ ᱞᱮᱠᱟᱛᱮ 55 ᱜᱚᱴᱟᱝ ᱥᱟᱱᱛᱟᱲ ᱦᱚᱲ ᱠᱚ ᱟᱨᱮᱥᱴ ᱞᱮᱫ ᱠᱚᱣᱟ ᱠᱚ᱾ ᱟᱹᱫᱤᱵᱟᱹᱥᱤ ᱠᱚ ᱪᱮᱛᱟᱱ ᱨᱮᱜᱮ ᱞᱟᱴᱷᱤ ᱪᱟᱨᱡᱽ, ᱤᱱᱟᱹ ᱛᱟᱭᱚᱢ ᱟᱹᱫᱤᱵᱟᱹᱥᱤ ᱠᱚᱣᱟᱜ ᱜᱮ ᱡᱮᱦᱮᱞ ᱦᱩᱭᱱᱟ᱾ ᱱᱚᱣᱟ ᱵᱟᱵᱚᱛ ᱛᱮᱜᱮ ᱟᱹᱫᱤᱵᱟᱹᱥᱤ ᱜᱚᱱᱚᱴᱷᱚᱱ ᱠᱚ ᱡᱟᱦᱟᱸ ᱢᱮᱱᱟᱜ ᱟᱠᱟᱫ ᱠᱚᱣᱟ ᱢᱚᱭᱩᱨᱵᱷᱚᱸᱡᱽ ᱨᱮ, ᱩᱱᱠᱩ ᱨᱳᱰ ᱨᱮ ᱯᱷᱮᱰ ᱠᱟᱛᱮ ᱢᱟᱨᱟᱝ ᱦᱩᱞᱥᱟᱹᱭ ᱠᱚ ᱥᱟᱯᱲᱟᱣ ᱞᱮᱫᱟ ᱟᱨ ᱟᱠᱚᱣᱟᱜ ᱠᱟᱛᱷᱟ ᱳᱰᱤᱥᱟ ᱯᱚᱱᱚᱛ ᱨᱮᱱ ᱵᱤᱡᱮᱯᱤ ᱥᱚᱨᱠᱟᱨ ᱴᱷᱮᱱ ᱛᱟᱨᱠᱚ ᱦᱚᱪᱚ ᱞᱟᱹᱜᱤᱫ ᱛᱮ ᱢᱟᱨᱟᱝ ᱦᱩᱞᱥᱟᱹᱭ ᱠᱚ ᱥᱟᱯᱲᱟᱣ ᱟᱠᱟᱫ ᱛᱟᱦᱮᱱᱟ, ᱡᱟᱦᱟᱸ ᱨᱮᱭᱟᱜ ᱮᱥᱮᱨ ᱦᱚᱞᱟ ᱧᱮᱞ ᱟᱠᱟᱱ ᱛᱟᱦᱮᱱᱟ ᱜᱚᱴᱟ ᱢᱚᱭᱩᱨᱵᱷᱚᱸᱡᱽ ᱴᱚᱴᱷᱟ ᱨᱮ᱾ ᱟᱨ ᱤᱱᱟᱹ ᱛᱟᱭᱚᱢ ᱜᱮ ᱱᱩᱠᱩ 32 ᱜᱚᱴᱟᱝ ᱦᱚᱲ ᱠᱚ ᱟᱲᱟᱜ ᱠᱮᱫ ᱠᱚᱣᱟ ᱠᱚ ᱟᱨ ᱚᱱᱟ ᱨᱮᱭᱟᱜ ᱜᱮ ᱨᱟᱹᱥᱠᱟᱹ ᱟᱯᱮ ᱯᱮ ᱧᱮᱞᱮᱫ ᱠᱟᱱᱟ, ᱢᱟᱱᱟᱣᱮᱫ ᱠᱟᱱᱟ᱾ ᱢᱮᱱᱠᱷᱟᱱ ᱱᱤᱛ ᱦᱚᱸ ᱨᱟᱹᱥᱠᱟᱹ ᱨᱮᱭᱟᱜ ᱡᱟᱦᱟᱸ ᱢᱟᱨᱟᱝ ᱠᱟᱨᱚᱱ ᱢᱮᱱᱟᱜ ᱟᱠᱟᱫ, ᱚᱱᱟ ᱱᱤᱛ ᱦᱚᱸ ᱵᱟᱝ ᱯᱩᱨᱟᱹᱣ ᱠᱟᱱᱟ᱾ ᱪᱮᱫᱟᱜ ᱥᱮ ᱱᱚᱣᱟ ᱜᱷᱚᱴᱚᱱ ᱨᱮᱱ ᱡᱟᱦᱟᱸᱭ ᱩᱱᱤ ᱛᱩᱲᱩᱠ ᱠᱚᱲᱟ ᱟᱨᱳᱯᱤ ᱞᱮᱠᱟᱛᱮ ᱱᱤᱛ ᱡᱮᱦᱮᱞ ᱨᱮ ᱢᱮᱱᱟᱭᱟ, ᱩᱱᱤᱭᱟᱜ ᱥᱟᱹᱥᱛᱤ ᱨᱮᱭᱟᱜ ᱫᱟᱹᱵᱤ ᱠᱚ ᱨᱟᱠᱟᱵ ᱠᱟᱫᱟ ᱟᱹᱫᱤᱵᱟᱹᱥᱤ ᱜᱚᱱᱚᱴᱷᱚᱱ ᱥᱟᱶ ᱥᱟᱶᱛᱮ ᱩᱱᱤ ᱥᱟᱱᱛᱟᱲ ᱠᱩᱲᱤ ᱜᱤᱫᱽᱨᱟᱹ ᱨᱮᱱ ᱯᱚᱨᱤᱵᱟᱨ᱾ ᱢᱚᱭᱩᱨᱵᱷᱚᱸᱡᱽ ᱠᱷᱚᱱᱟᱜ ᱵᱟᱹᱨᱤᱭᱟᱹᱨ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾